ᱛᱚ ᱯᱷᱟᱭᱱᱟᱞᱤ ᱱᱤᱛᱚᱜ ᱫᱚ ᱱᱟᱦᱟᱜ ᱱᱚᱣᱟ ᱜᱮᱴ ᱫᱷᱟᱨᱮ ᱨᱮ ᱱᱟᱦᱟᱜ ᱢᱤᱱᱟᱹᱧᱟ ᱱᱟᱦᱟᱜ᱾ ᱦᱩᱭᱩᱜ ᱠᱟᱱᱟ ᱱᱚᱝᱠᱟ ᱵᱷᱤᱛᱤᱨ ᱥᱮᱫ ᱨᱮ ᱵᱚᱞᱚ ᱨᱮᱭᱟᱜ ᱫᱟᱣ ᱜᱮ ᱵᱟᱠᱚ ᱮᱢᱚᱜ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱤᱭᱩ ᱵᱞᱚᱜᱥ ᱛᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱛᱮᱦᱮᱧ ᱫᱚ ᱦᱩᱭᱩᱜ ᱠᱟᱱᱟ ᱱᱟᱦᱟᱜ 24 ᱛᱟᱹᱨᱤᱠᱷ, 24 ᱢᱟᱨᱪ 2023 ᱨᱮᱭᱟᱜ ᱱᱟᱦᱟᱜ᱾ ᱟᱨ ᱛᱮᱦᱮᱧ ᱫᱚ ᱱᱟᱦᱟᱜ ᱡᱟᱢᱥᱮᱫᱽᱯᱩᱨ ᱨᱮ ᱢᱤᱱᱟᱹᱧᱟ ᱱᱤᱛᱚᱜ᱾ ᱡᱟᱢᱥᱮᱫᱽᱯᱩᱨ ᱢᱮᱱ ᱞᱮᱠᱷᱟᱱ ᱫᱚ ᱛᱩᱨᱟᱢᱰᱤ, ᱛᱩᱨᱟᱢᱰᱤ ᱨᱮᱭᱟᱜ ᱡᱟᱦᱟᱸ ᱡᱚᱦᱟᱨ ᱱᱟᱭᱤᱴ ᱯᱨᱳᱜᱨᱟᱢ ᱱᱟᱦᱟᱜ ᱛᱮᱦᱮᱧ ᱢᱮᱱᱟᱜᱼᱟ ᱱᱟᱦᱟᱜ᱾ ᱟᱨ ᱛᱮᱦᱮᱧ ᱠᱷᱚᱱ ᱱᱟᱦᱟᱜ ᱛᱮᱦᱮᱧ 24 ᱛᱟᱹᱨᱤᱠᱷ, 24 ᱟᱨ 25 ᱛᱟᱹᱨᱤᱠᱷ ᱱᱟᱦᱟᱜ 2 ᱫᱤᱱ ᱨᱮ᱾ ᱟᱨ ᱛᱮᱦᱮᱧ ᱫᱚ ᱱᱟᱦᱟᱜ ᱱᱚᱰᱮ ᱱᱟᱦᱟᱜ ᱢᱟᱜᱮ ᱱᱟᱦᱟᱜ ᱡᱚᱦᱟᱨ ᱢᱟᱜᱮ ᱱᱟᱦᱟᱜ ᱢᱮᱱᱟᱜᱼᱟ, ᱢᱟᱜᱮ ᱥᱩᱥᱩᱱ, ᱢᱟᱜᱮ ᱯᱚᱨᱚᱵᱽ ᱱᱟᱦᱟᱜ᱾ ᱛᱚ ᱚᱱᱮ ᱚᱱᱟ ᱠᱚ ᱱᱟᱦᱟᱜ ᱠᱷᱟᱥ ᱠᱟᱛᱮ ᱛᱮᱦᱮᱧ ᱢᱮᱱᱟᱜᱼᱟ᱾ ᱛᱮᱦᱮᱧ ᱫᱚ ᱱᱟᱦᱟᱜ ᱵᱟᱵᱚ ᱧᱮᱞᱮᱜᱼᱟ ᱱᱚᱰᱮ ᱫᱚ ᱱᱟᱦᱟᱜ᱾ ᱟᱨ ᱛᱮᱦᱮᱧ ᱫᱚ ᱱᱟᱦᱟᱜ ᱱᱚᱰᱮ ᱠᱷᱚᱱ ᱫᱚ ᱱᱟᱦᱟᱜ ᱟᱵᱚ ᱵᱚ ᱪᱟᱞᱟᱜᱼᱟ ᱱᱟᱦᱟᱜ ᱦᱟᱹᱨᱱᱟᱹ ᱨᱮ ᱱᱟᱦᱟᱜ, ᱡᱟᱦᱟᱸ ᱟᱵᱚᱣᱟᱜ ᱞᱳᱠᱟᱞ ᱟᱹᱛᱩ ᱫᱤᱥᱚᱢ ᱨᱮ ᱱᱟᱦᱟᱜ᱾ ᱟᱨ ᱚᱸᱰᱮ ᱚᱱᱟ ᱛᱮᱦᱮᱧ ᱱᱟᱦᱟᱜ ᱫᱤᱥᱩᱣᱟᱹ ᱥᱟᱨᱦᱩᱞ ᱱᱟᱦᱟᱜ ᱢᱮᱱᱟᱜᱼᱟ ᱱᱟᱦᱟᱜ᱾ ᱟᱨ ᱚᱸᱰᱮ ᱜᱮ ᱱᱟᱦᱟᱜ ᱤᱧ ᱧᱮᱞ ᱦᱚᱪᱚ ᱵᱚᱱᱟ᱾ ᱟᱨ ᱱᱚᱰᱮᱱᱟᱜ ᱯᱨᱳᱜᱨᱟᱢ ᱱᱟᱦᱟᱜ ᱴᱟᱭᱤᱢ ᱧᱟᱢᱚᱜ ᱠᱷᱟᱱ ᱜᱟᱯᱟ ᱱᱟᱦᱟᱜ ᱵᱚ ᱦᱤᱡᱩᱜᱼᱟ ᱱᱟᱦᱟᱜ᱾ ᱛᱚ ᱡᱩᱫᱤ ᱡᱟᱦᱟᱸᱭ ᱠᱚ ᱱᱚᱣᱟ ᱥᱩᱨ ᱥᱟᱰᱜᱮ ᱨᱮᱱ ᱱᱟᱦᱟᱜ ᱢᱮᱱᱟᱜ ᱵᱚᱱᱟ, ᱛᱚ ᱱᱤᱦᱟᱹᱛᱤ ᱱᱚᱰᱮ ᱥᱮᱴᱮᱨᱚᱜ ᱢᱟ ᱛᱟᱵᱚᱱ ᱱᱟᱦᱟᱜ᱾ ᱟᱨ ᱧᱟᱯᱟᱢ ᱟᱵᱚᱱ ᱱᱟᱦᱟᱜ ᱱᱚᱰᱮ ᱱᱟᱦᱟᱜ ᱯᱨᱳᱜᱨᱟᱢ ᱨᱮ᱾ ᱛᱚ ᱱᱤᱦᱟᱹᱛᱤ ᱯᱮ ᱥᱮᱴᱮᱨᱚᱜᱼᱟ᱾ ᱪᱚ ᱛᱚᱵᱮ ᱦᱟᱸᱰᱮ ᱵᱚᱱ ᱧᱟᱯᱟᱢᱟ, ᱫᱤᱥᱩᱣᱟᱹ ᱦᱟᱹᱫᱤ ᱪᱮ ᱫᱤᱥᱩᱣᱟᱹ ᱡᱟᱭᱨᱟ ᱛᱷᱟᱱ, ᱦᱟᱹᱨᱱᱟᱹ ᱵᱩᱱᱩᱰᱤ᱾ ᱛᱚ ᱴᱷᱤᱠ ᱜᱮᱭᱟ, ᱫᱮᱞᱟ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱢᱟ ᱛᱚᱵᱮ ᱥᱟᱱᱟᱢ ᱠᱚ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱱᱚᱰᱮ ᱱᱟᱦᱟᱜ ᱦᱟᱹᱨᱱᱟᱹ ᱡᱟᱦᱟᱸ ᱨᱮ ᱮᱱᱟᱝ ᱤᱧ ᱢᱮᱱᱮᱫᱼᱟ ᱥᱟᱨᱦᱩᱞ ᱯᱩᱡᱟᱹ ᱱᱟᱦᱟᱜ ᱡᱟᱦᱟᱸ ᱨᱮ ᱢᱟᱱᱟᱜ ᱠᱟᱱᱟ ᱱᱟᱦᱟᱜ ᱦᱟᱹᱨᱱᱟᱹ ᱱᱟᱦᱟᱜ, ᱛᱚ ᱚᱸᱰᱮ ᱞᱤᱧ ᱥᱮᱴᱮᱨ ᱩᱛᱟᱹᱨ ᱮᱱᱟ ᱱᱟᱦᱟᱜ᱾ ᱱᱩᱭ ᱡᱚᱴᱟᱣ ᱥᱟᱞᱟᱜ ᱵᱟᱨ ᱦᱚᱲ ᱞᱤᱧ ᱪᱟᱞᱟᱣ ᱛᱟᱦᱮᱱᱚᱜ᱾ ᱟᱨ ᱱᱚᱜᱼᱚᱭ ᱱᱚᱝᱠᱟ ᱱᱤᱛᱚᱜ ᱫᱚ ᱱᱟᱦᱟᱜ ᱩᱱᱟᱹᱜ ᱛᱚ ᱵᱷᱤᱲ ᱵᱟᱭ ᱵᱩᱡᱷᱟᱹᱜ ᱠᱟᱱᱟ ᱱᱟᱦᱟᱜ, ᱠᱟᱹᱴᱤᱡ ᱠᱚᱢ ᱧᱚᱜ ᱜᱮᱭᱟ ᱱᱟᱦᱟᱜ᱾ ᱟᱨ ᱚᱠᱛᱚ ᱢᱮᱱᱟᱜ ᱧᱚᱜ ᱜᱮᱭᱟ, ᱢᱚᱴᱟᱢᱩᱴᱤ ᱱᱤᱛᱚᱜ ᱛᱤᱱᱟᱹᱜ, 3:30 ᱴᱟ ᱜᱟᱱ ᱦᱩᱭᱩᱜ ᱠᱟᱱᱟ ᱱᱟᱦᱟᱜ᱾ ᱦᱮᱸ, 2:45 ᱜᱟᱱ ᱦᱩᱭᱩᱜ ᱠᱟᱱᱟ ᱞᱟᱹᱭᱮᱫᱼᱟ᱾ ᱟᱨ ᱧᱮᱞᱮᱫᱼᱟ ᱵᱚᱱ ᱱᱟᱦᱟᱜ ᱛᱤᱱᱟᱹᱜ ᱜᱟᱱ ᱱᱚᱰᱮ ᱱᱟᱦᱟᱜ ᱵᱷᱤᱲ ᱵᱷᱟᱲ ᱦᱩᱭᱩᱜ ᱠᱟᱱᱟ ᱱᱟᱦᱟᱜ, ᱧᱮᱞ ᱟᱵᱚᱱ ᱱᱟᱦᱟᱜ᱾ ᱟᱨ ᱟᱞᱮ ᱠᱚ ᱥᱟᱶᱛᱮ ᱱᱟᱦᱟᱜ ᱟᱯᱮ ᱦᱚᱸ ᱱᱟᱦᱟᱜ ᱤᱧ ᱧᱮᱞ ᱦᱚᱪᱚᱭᱮᱫ ᱯᱮᱭᱟ, ᱡᱟᱦᱟᱸ ᱛᱤᱱᱟᱹᱜ ᱱᱚᱰᱮ ᱱᱟᱦᱟᱜ ᱯᱟᱨᱴᱤᱥᱤᱯᱮᱱᱴ ᱵᱟᱯᱮ ᱦᱟᱛᱟᱣᱮᱫᱼᱟ᱾ ᱛᱚ ᱴᱷᱤᱠ ᱜᱮᱭᱟ, ᱫᱮᱞᱟ ᱠᱚᱱᱴᱤᱱᱤᱭᱩ ᱨᱮ ᱛᱟᱦᱮᱱ ᱯᱮ ᱛᱟᱵᱚᱱ ᱱᱟᱦᱟᱜ᱾ ᱟᱨ ᱛᱤᱱᱟᱹᱜ ᱜᱟᱱ ᱦᱚᱲ ᱱᱟᱦᱟᱜ ᱠᱚ ᱵᱷᱤᱲᱚᱜ ᱠᱟᱱᱟ, ᱧᱮᱞ ᱟᱵᱚᱱ ᱱᱟᱦᱟᱜ᱾ 5 minutes later. ᱤᱱᱟᱹᱜ ᱜᱟᱱ ᱦᱚᱲ ᱠᱚ ᱥᱟᱞᱟᱜ ᱱᱟᱦᱟᱜ ᱱᱚᱰᱮ ᱱᱟᱦᱟᱜ ᱵᱚ ᱜᱟᱞᱢᱟᱨᱟᱣ ᱠᱮ ᱠᱟᱱᱟ᱾ ᱛᱚ ᱟᱯᱮ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ᱾ ᱟᱨ ᱱᱚᱰᱮ ᱫᱚ ᱱᱟᱦᱟᱜ ᱟᱹᱰᱤ ᱫᱤᱱ ᱯᱚᱨᱮ ᱱᱟᱦᱟᱜ ᱱᱚᱰᱮ ᱮᱴᱮᱱᱰ ᱦᱩᱭᱩᱜ ᱠᱟᱱᱟ ᱱᱚᱣᱟ ᱥᱟᱨᱦᱩᱞ ᱨᱮ ᱱᱟᱦᱟᱜ᱾ ᱟᱹᱰᱤ ᱫᱤᱱ ᱚᱲᱟᱜ ᱨᱮ ᱵᱟᱹᱧ ᱛᱟᱦᱮᱸ ᱠᱟᱱᱟ, ᱮᱱᱠᱷᱟᱱ ᱱᱚᱣᱟ ᱥᱟᱨᱦᱩᱞ ᱯᱨᱳᱜᱨᱟᱢ ᱱᱟᱦᱟᱜ ᱵᱟᱝ ᱵᱚ ᱧᱮᱞ ᱟᱠᱟᱫ ᱱᱟᱦᱟᱜ᱾ ᱛᱚ ᱱᱮᱥᱟᱜ ᱯᱨᱳᱜᱨᱟᱢ ᱛᱤᱱᱟᱹᱜ ᱵᱷᱤᱲ ᱛᱟᱦᱮᱱ ᱠᱟᱱᱟ, ᱛᱤᱱᱟᱹᱜ ᱫᱚ ᱵᱟᱝ ᱜᱮ, ᱚᱱᱟ ᱵᱚᱱ ᱧᱮᱞᱟ ᱱᱟᱦᱟᱜ᱾ ᱴᱷᱤᱠ ᱜᱮᱭᱟ, ᱫᱮᱞᱟ ᱠᱚᱱᱴᱤᱱᱤᱭᱩ ᱨᱮ ᱛᱟᱦᱮᱱ ᱯᱮ᱾ ᱛᱚ ᱢᱟᱲᱟᱝ ᱥᱮᱫ ᱫᱮᱞᱟ ᱵᱚᱱ ᱛᱚᱵᱮ᱾ ᱱᱚᱰᱮ ᱱᱟᱦᱟᱜ ᱜᱚᱢᱠᱮ ᱠᱚ ᱥᱟᱶ ᱨᱮ ᱱᱟᱦᱟᱜ ᱱᱚᱰᱮ ᱦᱤᱡᱩᱜ ᱦᱤᱡᱩᱜ ᱛᱮᱜᱮ ᱞᱮ ᱧᱟᱯᱟᱢ ᱮᱱᱟ᱾ ᱛᱚ ᱚᱠᱟᱨᱮᱱ ᱠᱟᱱᱟ ᱠᱚ ᱠᱩᱞᱤ ᱵᱟᱝ? ᱛᱚ ᱞᱟᱹᱭ ᱵᱤᱱ᱾ ᱳᱰᱤᱥᱟ ᱠᱷᱚᱱ ᱞᱮ ᱦᱮᱡ ᱟᱠᱟᱱᱟ ᱱᱚᱣᱟ ᱦᱟᱨᱱᱟ ᱯᱟᱛᱟ ᱛᱮ᱾ ᱦᱳᱭ᱾ ᱟᱹᱰᱤ ᱨᱟᱹᱥᱠᱟᱹ ᱜᱮ, ᱟᱹᱰᱤ ᱢᱚᱡᱽ ᱜᱮᱞᱮ ᱵᱩᱡᱷᱟᱹᱣᱮᱫᱼᱟ᱾ ᱦᱳᱭ᱾ ᱟᱹᱰᱤ ᱠᱩᱥᱤ ᱨᱮᱭᱟᱜ ᱠᱷᱚᱵᱚᱨ ᱠᱟᱱᱟ᱾ ᱦᱳᱭ᱾ ᱟᱨ ᱱᱚᱰᱮ ᱫᱚ ᱱᱟᱦᱟᱜ ᱱᱮᱥ ᱜᱮ ᱯᱷᱟᱥᱴ ᱴᱟᱭᱤᱢ ᱯᱮ ᱦᱤᱡᱩᱜ ᱠᱟᱱᱟ ᱪᱮ ᱢᱟᱲᱟᱝ ᱛᱮᱯᱮ ᱦᱮᱡ ᱵᱟᱲᱟ ᱟᱠᱟᱱᱟ? ᱵᱟᱝ ᱜᱮ, ᱱᱚᱣᱟ ᱜᱮ ᱯᱷᱟᱥᱴ ᱴᱟᱭᱤᱢ ᱟᱞᱮᱭᱟᱜ᱾ First time. ᱪᱮᱫ ᱞᱮᱠᱟ ᱦᱩᱭᱩᱜ ᱠᱟᱱᱟ ᱵᱚᱱ ᱧᱮᱞ ᱥᱟᱢᱴᱮᱜᱼᱟ᱾ ᱦᱳᱭ᱾ ᱟᱹᱞᱤᱧ ᱦᱚᱸ ᱫᱤᱱ ᱦᱚᱞ ᱠᱟᱞᱚᱢ ᱱᱟᱦᱟᱜ ᱚᱱᱠᱟ ᱵᱟᱹᱞᱤᱧ ᱦᱮᱡ ᱠᱟᱱᱟ, ᱪᱮᱫ ᱞᱮᱠᱟ ᱵᱷᱤᱲ ᱛᱟᱦᱮᱱ ᱠᱟᱱᱟ ᱵᱟᱝ ᱜᱮ᱾ ᱟᱪᱪᱷᱟ᱾ ᱟᱨ ᱵᱟᱹᱞᱤᱧ ᱢᱮᱱ ᱠᱮ ᱠᱟᱱᱟ ᱱᱟᱦᱟᱜ, ᱛᱚ ᱧᱮᱞ ᱟᱵᱚ ᱡᱚᱛᱚ ᱠᱚᱛᱮ ᱜᱮ ᱱᱟᱦᱟᱜ᱾ ᱡᱚᱛᱚ ᱥᱟᱱᱟᱢ ᱠᱚᱛᱮ ᱵᱚᱱ ᱧᱮᱞᱟ᱾ ᱦᱳᱭ, ᱦᱳᱭ᱾ ᱴᱷᱤᱠ ᱜᱮᱭᱟ ᱜᱚᱢᱠᱮ, ᱢᱟ ᱛᱚᱵᱮ, ᱦᱮᱸ᱾ ᱟᱪᱪᱷᱟ, ᱴᱷᱤᱠ᱾ ᱫᱮᱞᱟ, ᱚᱠᱟ ᱥᱮᱫ? ᱟᱠᱚ ᱫᱚ ᱦᱟᱱᱛᱮ ᱱᱟ ᱠᱚ? ᱦᱟᱱᱛᱮ ᱜᱮ? ᱞᱟᱭᱤᱵᱷ ᱤᱧ ᱪᱟᱹᱞᱩ ᱞᱮᱫᱟ ᱥᱮ? ᱛᱚ ᱯᱷᱟᱭᱱᱟᱞᱤ ᱱᱤᱛᱚᱜ ᱫᱚ ᱱᱟᱦᱟᱜ ᱱᱚᱣᱟ ᱜᱮᱴ ᱫᱷᱟᱨᱮ ᱨᱮ ᱱᱟᱦᱟᱜ ᱢᱤᱱᱟᱹᱧᱟ ᱱᱟᱦᱟᱜ᱾ ᱟᱨ ᱱᱚᱰᱮ ᱠᱷᱚᱱ ᱜᱮ ᱱᱟᱦᱟᱜ ᱯᱩᱨᱟᱹ ᱮᱱᱡᱚᱭ ᱦᱩᱭᱩᱜ ᱠᱟᱱᱟ ᱱᱟᱦᱟᱜ᱾ ᱱᱚᱝᱠᱟ ᱵᱷᱤᱛᱤᱨ ᱥᱮᱫ ᱨᱮᱭᱟᱜ ᱵᱚᱞᱚ ᱨᱮᱭᱟᱜ ᱫᱟᱣ ᱜᱮ ᱵᱟᱠᱚ ᱮᱢᱚᱜ ᱠᱟᱱᱟ ᱱᱚᱣᱟ ᱱᱚᱰᱮ᱾ ᱟᱨ ᱱᱚᱰᱮ ᱠᱷᱚᱱ ᱜᱮ ᱱᱟᱦᱟᱜ ᱦᱟᱱᱛᱮ, ᱢᱟᱱᱮ ᱦᱟᱱᱛᱮ ᱫᱚ ᱮᱱᱴᱨᱤ ᱵᱷᱤᱛᱤᱨ ᱨᱮᱭᱟᱜ ᱤᱭᱟᱹ ᱠᱟᱱᱟ ᱱᱟᱦᱟᱜ, ᱮᱨᱤᱭᱟ ᱠᱟᱱᱟ ᱱᱟᱦᱟᱜ᱾ ᱟᱨ ᱟᱞᱮ ᱫᱚ ᱱᱟᱦᱟᱜ ᱡᱟᱦᱟᱸ ᱛᱤᱱᱟᱹᱜ ᱫᱷᱩᱛᱤ ᱵᱟᱞᱮ ᱫᱷᱩᱛᱤ ᱠᱟᱱᱟ ᱱᱟᱦᱟᱜ, ᱱᱚᱣᱟ ᱟᱠᱚᱣᱟᱜ ᱠᱟᱞᱪᱟᱨ ᱨᱮᱭᱟᱜ ᱫᱷᱩᱛᱤ ᱛᱮ ᱱᱟᱦᱟᱜ, ᱟᱨ ᱫᱷᱩᱛᱤ ᱟᱨ ᱡᱟᱦᱟᱸ ᱫᱷᱩᱛᱤ ᱱᱟᱦᱟᱜ, ᱛᱚ ᱩᱱᱠᱩ ᱡᱟᱹᱭ ᱜᱮ ᱱᱟᱦᱟᱜ ᱵᱷᱤᱛᱤᱨ ᱫᱚᱠᱚ ᱮᱞᱟᱣᱮᱫ ᱠᱚᱣᱟ᱾ ᱛᱚ ᱟᱞᱮ ᱫᱚ ᱱᱚᱰᱮ ᱱᱟᱦᱟᱜ ᱢᱮᱢᱵᱟᱨ ᱠᱚ ᱢᱮᱱᱟᱜ ᱠᱚᱣᱟ ᱱᱟᱦᱟᱜ ᱱᱚᱰᱮ ᱢᱟᱲᱟᱝ ᱨᱮ᱾ ᱛᱚ ᱩᱱᱠᱩ ᱜᱮ ᱱᱟᱦᱟᱜ ᱱᱚᱰᱮ ᱠᱚ ᱚᱰᱚᱠ ᱠᱮᱫ ᱞᱤᱧᱟ ᱱᱟᱦᱟᱜ, ᱟᱨ ᱵᱷᱤᱛᱤᱨ ᱫᱚ ᱵᱟᱹᱞᱤᱧ ᱵᱚᱞᱚ ᱠᱮ ᱠᱟᱱᱟ ᱱᱟᱦᱟᱜ᱾ ᱛᱚ ᱱᱚᱛᱮ ᱠᱷᱚᱱ ᱜᱮ ᱱᱟᱦᱟᱜ ᱯᱷᱩᱴᱮᱡᱽ ᱠᱚ ᱱᱟᱦᱟᱜ ᱧᱮᱞ ᱦᱚᱪᱚᱭᱮᱫ ᱯᱮᱭᱟ ᱱᱟᱦᱟᱜ᱾ ᱟᱨ ᱩᱱᱟᱹᱜ ᱫᱚ ᱱᱟᱦᱟᱜ ᱤᱧ ᱫᱮᱠᱷᱟᱣ ᱫᱟᱲᱮᱭᱟᱯᱮ ᱠᱟᱱᱟ ᱪᱮ ᱵᱟᱝ ᱜᱮ, ᱩᱱᱟᱹᱜ ᱪᱮᱦᱨᱟ ᱥᱟᱺᱦᱤᱡ ᱱᱟᱦᱟᱜ᱾ ᱛᱚ ᱴᱷᱤᱠ ᱜᱮᱭᱟ, ᱫᱮᱞᱟ ᱵᱚᱱ ᱛᱚᱵᱮ᱾ ᱟᱨ ᱯᱩᱨᱟᱹ ᱵᱷᱤᱲ ᱵᱩᱡᱷᱟᱹᱜ ᱠᱟᱱᱟ ᱚᱱᱟ ᱵᱷᱤᱛᱤᱨ ᱥᱮᱫ ᱫᱚ ᱱᱟᱦᱟᱜ, ᱠᱟᱹᱴᱤᱡ ᱦᱚᱸ ᱯᱷᱟᱸᱠᱟ ᱜᱮ ᱵᱟᱝᱟ᱾ ᱟᱨ ᱚᱱᱛᱮ ᱨᱮ ᱚᱱᱟ ᱪᱮᱫᱟᱜ ᱠᱟᱹᱴᱤᱡ ᱞᱤᱧ ᱢᱮᱱᱟ, ᱫᱮᱞᱟ ᱡᱤᱨᱟᱹᱣ ᱧᱚᱜᱚᱜ ᱟᱞᱟᱝ ᱚᱱᱛᱮ ᱨᱮ᱾ ᱟᱨ ᱚᱱᱛᱮ ᱨᱮ ᱢᱤᱫ ᱜᱷᱟᱹᱲᱤᱡ ᱞᱤᱧ ᱫᱩᱲᱩᱵ ᱡᱤᱨᱟᱹᱣᱮᱱᱟ ᱟᱨ ᱞᱤᱧ ᱪᱟᱞᱟᱜ ᱠᱟᱱᱟ ᱱᱤᱛᱚᱜ ᱫᱚ ᱱᱟᱦᱟᱜ᱾ ᱛᱚ ᱫᱮᱞᱟ ᱱᱟᱦᱟᱜ, ᱡᱟᱦᱟᱸ ᱛᱤᱱᱟᱹᱜ ᱱᱟᱦᱟᱜ ᱵᱟᱹᱧ ᱫᱮᱠᱷᱟᱣ ᱟᱠᱟᱫ ᱯᱮᱭᱟ ᱱᱟᱦᱟᱜ, ᱟᱨ ᱚᱱᱮ ᱮᱱᱮᱡ ᱠᱚᱢᱟ ᱱᱟᱦᱟᱜ ᱚᱱᱛᱮ ᱨᱮ ᱱᱟᱦᱟᱜ ᱩᱱᱟᱹᱜ ᱵᱷᱤᱛᱨᱤ ᱵᱚᱞᱚ ᱠᱟᱛᱮ ᱱᱟᱦᱟᱜ ᱵᱟᱹᱧ ᱫᱮᱠᱷᱟᱣ ᱫᱟᱲᱮᱭᱟᱯᱮ ᱠᱟᱱᱟ᱾ ᱛᱚ ᱪᱮᱥᱴᱟᱭᱟᱵᱚᱱ ᱱᱟᱦᱟᱜ ᱡᱮ ᱚᱱᱟ ᱢᱟᱲᱟᱝ ᱥᱮᱫ ᱥᱮᱱ ᱠᱟᱛᱮ ᱱᱟᱦᱟᱜ ᱠᱤᱪᱷᱩ ᱜᱟᱱ ᱯᱷᱩᱴᱮᱡᱽ ᱱᱟᱦᱟᱜ ᱵᱮᱥ ᱛᱤᱧ ᱫᱮᱠᱷᱟᱣ ᱟᱯᱮ ᱜᱮᱭᱟ ᱱᱟᱦᱟᱜ᱾ ᱛᱚ ᱠᱚᱱᱴᱤᱱᱤᱭᱩ ᱨᱮ ᱛᱟᱦᱮᱱ ᱯᱮ ᱛᱟᱵᱚᱱ ᱱᱟᱦᱟᱜ, ᱵᱷᱤᱰᱤᱭᱳ ᱟᱞᱚ ᱯᱮ ᱥᱠᱤᱯᱟ᱾ ᱛᱚ ᱴᱷᱤᱠ ᱜᱮᱭᱟ, ᱦᱟᱯᱮ ᱱᱚᱰᱮ ᱠᱟᱹᱴᱤᱡ ᱫᱟᱜ ᱞᱤᱧ ᱧᱩ ᱧᱚᱜᱟ ᱱᱟᱦᱟᱜ᱾ ᱱᱚᱰᱮ ᱫᱟᱜ ᱛᱮᱛᱟᱝ ᱠᱮᱫ ᱞᱤᱧ ᱮᱱᱟᱝ ᱠᱷᱚᱱ, ᱫᱟᱜ ᱢᱟ ᱢᱟᱱᱮ ᱤᱱᱟᱹᱜ ᱤᱭᱟᱹ ᱠᱟᱱᱟ ᱪᱮ, ᱩᱫᱽᱜᱟᱹᱨ ᱜᱮ ᱵᱩᱡᱷᱟᱹᱣ ᱮᱱᱟ ᱪᱮ ᱚᱸᱰᱮ ᱛᱟᱦᱮᱸ ᱛᱮ᱾ ᱫᱮᱞᱟ ᱱᱚᱰᱮ ᱠᱟᱹᱴᱤᱡ ᱫᱟᱜ ᱞᱤᱧ ᱧᱩ ᱧᱚᱜᱟ ᱱᱟᱦᱟᱜ, ᱟᱨ ᱤᱱᱟᱹ ᱯᱚᱨᱮ ᱱᱟᱦᱟᱜ ᱢᱟᱲᱟᱝ ᱥᱮᱫ ᱵᱚᱱ ᱧᱟᱯᱟᱢᱟ ᱦᱟᱸᱰᱮ ᱱᱟᱦᱟᱜ᱾ ᱛᱚ ᱴᱷᱤᱠ ᱜᱮᱭᱟ, ᱫᱮᱞᱟ᱾ ᱛᱚ ᱱᱚᱰᱮ ᱱᱟᱦᱟᱜ ᱟᱭᱳ ᱛᱟᱠᱚ ᱢᱮᱱᱟᱜ ᱠᱚᱣᱟ, ᱟᱨ ᱱᱚᱰᱮ ᱱᱟᱦᱟᱜ ᱵᱟᱵᱟ ᱛᱟᱠᱚ ᱦᱚᱲ ᱦᱚᱸ ᱢᱮᱱᱟᱜ ᱠᱚᱣᱟ, ᱵᱟᱵᱟ ᱦᱚᱲ ᱛᱟᱠᱚ ᱦᱚᱸ᱾ ᱟᱨ ᱱᱚᱰᱮ ᱱᱟᱦᱟᱜ ᱫᱚᱠᱟᱱ ᱠᱚ ᱟᱹᱜᱩ ᱟᱠᱟᱫ ᱱᱟᱦᱟᱜ, ᱛᱚ ᱠᱩᱞᱤ ᱠᱚᱣᱟ ᱵᱚ ᱚᱠᱟᱨᱮᱱ ᱠᱟᱱᱟ ᱠᱚ᱾ ᱛᱚ ᱵᱩᱰᱷᱤ ᱟᱭᱳ, ᱚᱠᱟ ᱠᱷᱚᱱ ᱱᱟᱦᱟᱜ ᱯᱮ ᱟᱹᱜᱩ ᱟᱠᱟᱫᱼᱟ? ᱠᱩᱫᱟᱹ ᱫᱟᱜ ᱠᱷᱚᱱ ᱞᱮ ᱟᱹᱜᱩ ᱟᱠᱟᱫᱼᱟ᱾ ᱠᱩᱫᱟᱹ ᱫᱟᱜ? ᱦᱳᱭ᱾ ᱟᱨ ᱱᱮᱠᱟ ᱟᱭᱟᱨ ᱦᱚᱸᱯᱮ ᱟᱹᱜᱩ ᱵᱟᱲᱟ ᱟᱠᱟᱫ ᱪᱮ ᱱᱮ? ᱟᱹᱜᱩ ᱵᱟᱲᱟ ᱟᱠᱟᱫᱼᱟ, ᱟᱨ ᱜᱚᱴᱟ ᱜᱮᱞᱮ ᱤᱫᱤ ᱵᱟᱲᱟ ᱠᱟᱜᱼᱟ᱾ ᱦᱳᱭ ᱛᱚ᱾ ᱦᱳᱭ, ᱚᱲᱟᱜ ᱨᱮᱦᱚᱸ ᱞᱮ ᱟᱹᱠᱷᱨᱤᱧ ᱜᱮᱭᱟ ᱟᱨ ᱯᱚᱭᱥᱟ ᱨᱮᱦᱚᱸ ᱞᱮ ᱟᱹᱠᱷᱨᱤᱧ ᱮᱱᱫᱚ ᱱᱤᱭᱟᱹ ᱤᱭᱟᱹ ᱠᱚᱨᱮᱱᱟᱜ, ᱫᱷᱩᱛᱤ ᱠᱚᱨᱮᱱᱟᱜ ᱤᱭᱟᱹ ᱜᱚᱱᱚᱝ ᱫᱚ ᱪᱤᱢᱤᱱ ᱠᱟᱱ ᱛᱟᱯᱮ? ᱟᱞᱮᱭᱟᱜ ᱱᱤᱠᱩ ᱫᱚ ᱜᱚᱱᱚᱝ ᱫᱚ ᱟᱫᱮ 850 ᱦᱚᱸ ᱢᱮᱱᱟᱜᱼᱟ, ᱢᱚᱴᱟ ᱠᱚᱫᱚ, ᱟᱨ ᱯᱟᱛᱞᱟ ᱠᱚ 350, ᱟᱨ ᱜᱟᱢᱪᱷᱟ ᱫᱷᱩᱛᱤ ᱠᱚᱦᱚᱸ ᱤᱱᱠᱩ ᱦᱚᱸ ᱟᱫᱮᱠ ᱠᱚ 250, 200, 300 ᱤᱱᱠᱟ ᱦᱚᱸ ᱢᱮᱱᱟᱜᱼᱟ, 450 ᱦᱚᱸ ᱢᱮᱱᱟᱜᱼᱟ᱾ ᱟᱪᱪᱷᱟ, ᱟᱪᱪᱷᱟ᱾ ᱦᱳᱭ, ᱡᱟᱦᱟᱸ ᱞᱮᱠᱟ ᱥᱩᱞᱩ ᱮᱱ ᱞᱮᱠᱟ ᱫᱟᱢ᱾ ᱟᱪᱪᱷᱟ᱾ ᱦᱳᱭ᱾ ᱱᱮᱨᱮ ᱫᱚ ᱪᱤᱢᱤᱱ ᱫᱟᱣ ᱜᱟᱱ ᱯᱮ ᱟᱹᱜᱩ ᱠᱮᱜᱼᱟ ᱱᱮᱨᱮ? ᱱᱮᱨᱮ ᱪᱚᱝ ᱪᱟᱨ ᱵᱟᱨ ᱜᱟᱱ ᱞᱮ ᱟᱹᱜᱩ ᱠᱮᱜᱼᱟ᱾ ᱟᱭᱟᱨ ᱛᱮᱦᱚᱸ ᱯᱮ ᱟᱹᱜᱩ ᱵᱟᱲᱟ ᱟᱠᱟᱫ ᱜᱮᱭᱟ? ᱦᱳᱭ, ᱟᱹᱜᱩ ᱵᱟᱲᱟ ᱟᱠᱟᱫ᱾ ᱟᱨ ᱱᱮ ᱠᱟᱞᱚᱢ ᱱᱮ ᱞᱮᱠᱟ ᱵᱷᱤᱲ ᱪᱮᱫ ᱞᱮᱠᱟ, ᱨᱟᱹᱥᱠᱟᱹ ᱜᱮ ᱟᱫᱟ ᱛᱟᱱᱟ ᱪᱤᱠᱟᱹ? ᱟᱨ ᱵᱮᱡᱟᱭ ᱨᱟᱹᱥᱠᱟᱹ ᱟᱫᱟ ᱛᱟᱱᱟ ᱵᱟᱹᱵᱩ, ᱱᱮ ᱠᱟᱞᱚᱢ ᱫᱚ ᱢᱟᱦᱟ ᱫᱤᱱ ᱚᱱᱠᱟ ᱜᱮ ᱵᱷᱤᱲ ᱜᱮ ᱛᱟᱦᱮᱸ ᱠᱟᱱᱟ, ᱨᱟᱹᱥᱠᱟᱹ ᱜᱮ᱾ ᱮᱱ ᱦᱳᱭ, ᱵᱟᱨ ᱥᱮᱨᱢᱟ ᱜᱮ ᱞᱚᱠᱰᱟᱣᱩᱱ ᱛᱮᱵᱚ ᱵᱚᱱᱫᱚ ᱧᱚᱜ ᱞᱮᱱᱟ᱾ ᱦᱳᱭ, ᱦᱳᱭ, ᱚᱠᱟ ᱦᱩᱭ ᱞᱮᱱᱟ ᱛᱟᱦᱮᱸᱫ? ᱦᱳᱭ, ᱚᱠᱟ ᱦᱩᱭ ᱞᱮᱱᱟ᱾ ᱴᱷᱤᱠ ᱜᱮᱭᱟ ᱛᱚᱵᱮ, ᱢᱟ ᱛᱚᱵᱮ, ᱤᱱᱠᱟᱹ ᱜᱮ᱾ ᱴᱷᱤᱠ ᱜᱮᱭᱟ, ᱢᱟ ᱛᱚᱵᱮ᱾ ᱦᱳᱭ, ᱚᱱᱠᱟ ᱵᱚ ᱧᱟᱯᱟᱢᱟ ᱡᱟᱦᱟᱸ ᱠᱚᱨᱮ ᱜᱮ᱾ ᱧᱟᱯᱟᱢ ᱟᱵᱚ ᱟᱨ ᱦᱳᱭ, ᱟᱯᱮᱭᱟᱜ ᱫᱚ ᱵᱟᱹᱵᱩ ᱚᱠᱟᱨᱮ ᱚᱲᱟᱜ? ᱟᱞᱮ ᱫᱚ ᱱᱮᱨᱮ ᱜᱮ, ᱛᱩᱱᱜᱟᱹᱢ ᱥᱩᱯᱩᱨ ᱨᱮ᱾ ᱟᱪᱪᱷᱟ, ᱰᱟᱸᱜᱟᱢ ᱛᱩᱱᱜᱟᱹᱢ᱾ ᱦᱳᱭ, ᱦᱳᱭ, ᱰᱟᱸᱜᱟᱢ᱾ ᱱᱚᱝᱠᱟ ᱟᱭᱳ ᱛᱟᱠᱚ ᱠᱚ ᱞᱟᱹᱭ ᱠᱮᱜᱼᱟ, ᱱᱚᱰᱮ ᱱᱟᱦᱟᱜ ᱫᱚᱠᱟᱱ ᱛᱟᱠᱚ ᱢᱮᱱᱟᱜᱼᱟ, ᱟᱸᱡᱚᱢ ᱠᱮᱫ ᱜᱮᱭᱟ ᱱᱟᱦᱟᱜ᱾ ᱟᱨ ᱱᱚᱰᱮ ᱯᱩᱨᱟᱹ ᱠᱚ ᱫᱷᱟᱠᱠᱟ ᱢᱩᱠᱠᱤ ᱠᱟᱱᱟ ᱯᱩᱨᱟᱹ, ᱢᱚᱛᱞᱚᱵ ᱪᱮᱫ, ᱟᱹᱰᱤ ᱵᱷᱤᱲ ᱜᱮᱭᱟ ᱪᱮ, ᱮᱱᱠᱷᱟᱱ ᱦᱚᱲ ᱦᱟᱱᱛᱮ ᱠᱷᱚᱱ ᱱᱟᱛᱮ ᱠᱷᱚᱱ ᱠᱚ ᱵᱟᱡᱟᱣ ᱠᱟᱱᱟ ᱱᱟᱜ, ᱵᱷᱤᱰᱤᱭᱳ ᱵᱮᱱᱟᱣ ᱨᱮᱭᱟᱜ ᱥᱟᱭᱤᱰ ᱴᱟᱭᱤᱢ ᱜᱮ ᱵᱟᱭ ᱧᱟᱢᱚᱜ ᱠᱟᱱᱟ ᱱᱟᱜ᱾ ᱛᱚ ᱱᱚᱜᱼᱚᱭ ᱱᱚᱝᱠᱟ ᱠᱚ ᱞᱟᱹᱭᱟᱫ ᱵᱚᱱᱟ, ᱟᱨ ᱚᱱᱠᱟ ᱜᱮ ᱠᱩᱞᱤ ᱠᱚᱣᱟ ᱱᱟᱦᱟᱜ ᱵᱚ, ᱟᱨ ᱚᱠᱟ ᱠᱚᱨᱮ ᱠᱷᱚᱱ ᱠᱚ ᱦᱮᱡ ᱟᱠᱟᱱᱟ᱾ ᱟᱨ ᱴᱷᱤᱠ ᱜᱮᱭᱟ, ᱫᱮᱞᱟ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ᱾ ᱛᱚ ᱱᱚᱰᱮ ᱱᱟᱦᱟᱜ ᱵᱤᱴᱤ ᱛᱟᱠᱚ ᱱᱟᱦᱟᱜ ᱧᱟᱢ ᱟᱠᱟᱫ ᱠᱚᱣᱟ, ᱛᱚ ᱫᱟᱫᱟ ᱛᱟᱠᱚ ᱠᱚ ᱚᱠᱟ ᱠᱚᱨᱮ ᱠᱷᱚᱱ ᱱᱟᱦᱟᱜ ᱠᱚ ᱦᱮᱡ ᱟᱠᱟᱱᱟ ᱱᱚᱰᱮ ᱱᱟᱦᱟᱜ, ᱛᱚ ᱠᱩᱞᱤ ᱠᱚᱣᱟ ᱵᱚᱱ᱾ तो दीदी, आप लोग कहाँ से आए हैं? हम लोग मुर्गा घुट्टू से आए हैं। अच्छा, अच्छा। तो यहाँ फर्स्ट टाइम आ रहे हैं कि पहले भी आ चुके हैं? पहले भी आ चुके हैं। हाँ, तो पहला बार से इस बार कैसा लग रहा है? अच्छा लग रहा है। हाँ। भीड़ भी है। अच्छा है। हाँ, पर थोड़ा गर्मी है। तो वहाँ से कितना आदमी है? ज़्यादा नहीं है। ये सात आठ ऐसे। सात आठ। हाँ, हाँ। तो ठीक है दीदी। हाँ, ठीक है। ᱛᱚ ᱱᱚᱰᱮ ᱱᱟᱜ ᱚᱱᱮ ᱚᱱᱠᱟ ᱵᱤᱴᱤ ᱛᱟᱠᱚ ᱠᱚ ᱞᱟᱹᱭ ᱠᱮᱜᱼᱟ ᱱᱟᱜ, ᱟᱨ ᱚᱱᱠᱟ ᱢᱟ ᱥᱟᱱᱛᱟᱲ ᱛᱮ ᱟᱨ ᱢᱩᱱᱰᱟᱨᱤ ᱪᱮ ᱵᱷᱩᱢᱤᱡ ᱛᱮ ᱚᱱᱮ ᱚᱱᱠᱟ ᱱᱟᱜ ᱵᱟᱠᱚ ᱵᱟᱲᱟᱭᱟ ᱡᱟᱹᱥᱛᱤ ᱱᱟᱜ᱾ ᱟᱨ ᱟᱹᱰᱤ ᱱᱟᱯᱟᱭ ᱟᱠᱚᱣᱟᱜ ᱥᱤᱵᱤᱞ ᱟᱲᱟᱝ ᱛᱮᱠᱚ ᱨᱚᱲᱟᱫ ᱵᱚᱱᱟ ᱱᱟᱜ ᱱᱚᱰᱮ, ᱟᱨ ᱟᱠᱚᱣᱟᱜ ᱤᱭᱟᱹ ᱠᱚ ᱩᱯᱨᱩᱢ ᱠᱚ ᱞᱟᱹᱭ ᱠᱮᱜᱼᱟ ᱱᱟᱜ ᱱᱚᱰᱮ, ᱟᱹᱰᱤ ᱥᱟᱺᱜᱤᱧ ᱠᱷᱚᱱ ᱠᱚ ᱦᱮᱡ ᱥᱮᱴᱮᱨ ᱟᱠᱟᱱᱟ ᱱᱚᱰᱮ ᱱᱟᱜ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ ᱵᱚ ᱮᱢᱟ ᱠᱚᱣᱟ ᱱᱩᱠᱩ ᱱᱟᱜ ᱵᱤᱴᱤ ᱛᱟᱠᱚ ᱟᱨ ᱱᱩᱠᱩ ᱫᱟᱫᱟ ᱛᱟᱠᱚ ᱠᱚ ᱱᱟᱜ, ᱟᱹᱰᱤ ᱥᱟᱺᱜᱤᱧ ᱠᱷᱚᱱ ᱠᱚ ᱦᱮᱡ ᱟᱠᱟᱱᱟ᱾ ᱟᱨ ᱡᱟᱣᱜᱮ ᱱᱚᱝᱠᱟ ᱠᱟᱞᱚᱢ ᱥᱟᱛᱟᱢ ᱦᱤᱡᱩᱜ ᱯᱮ, ᱦᱮᱸ? ᱦᱳᱭ, ᱮᱠᱫᱚᱢ᱾ ᱦᱮᱡ ᱦᱩᱭᱩᱜ ᱜᱮᱭᱟ, ᱟᱵᱚᱣᱟᱜ ᱤᱭᱟᱹ ᱠᱟᱱᱟ, ᱦᱳᱭ, ᱵᱚᱸᱜᱟ ᱟᱵᱚᱣᱟᱜ ᱠᱟᱱᱟ᱾ ᱵᱚᱸᱜᱟ ᱠᱟᱱᱟ ᱱᱟᱜ᱾ ᱵᱟᱦᱟ ᱵᱚᱸᱜᱟ ᱱᱟᱜ᱾ ᱦᱳᱭ, ᱦᱳᱭ᱾ ᱟᱨ ᱡᱟᱦᱟᱸ ᱛᱤᱱᱟᱹᱜ ᱱᱟᱜ ᱵᱟᱠᱚ ᱦᱮᱡ ᱟᱠᱟᱱᱟ, ᱩᱱᱠᱩ ᱠᱚ ᱞᱟᱹᱜᱤᱫ ᱪᱮᱫ ᱵᱤᱱ ᱞᱟᱹᱭᱟ? ᱡᱮ ᱱᱚᱣᱟ ᱫᱚ ᱫᱤᱥᱚᱢ ᱤᱭᱟᱹ ᱵᱟᱦᱟ ᱠᱟᱱᱟ, ᱦᱮᱡ ᱧᱚᱜᱚᱜ ᱯᱮ, ᱮᱱᱠᱷᱟᱱ ᱵᱮᱥ ᱫᱷᱟᱨᱟ ᱵᱩᱡᱷᱟᱹᱜᱼᱟ᱾ ᱦᱳᱭ, ᱦᱳᱭ, ᱡᱚᱛᱚ ᱦᱚᱲ ᱱᱚᱰᱮ ᱵᱚ ᱦᱮᱡ ᱧᱟᱯᱟᱢᱟ, ᱦᱮᱡ ᱠᱟᱛᱮ ᱵᱚ ᱨᱚᱯᱚᱲᱟ ᱱᱚᱝᱠᱟ ᱜᱮ᱾ ᱦᱳᱭ, ᱚᱱᱠᱟ ᱜᱮ᱾ ᱠᱩᱥᱤ ᱵᱩᱡᱷᱟᱹᱜᱼᱟ᱾ ᱠᱩᱥᱤ ᱵᱩᱡᱷᱟᱹᱜᱼᱟ᱾ ᱡᱚᱛᱚ ᱦᱚᱲ ᱚᱠᱟ ᱠᱚᱨᱮᱱ ᱠᱚ ᱵᱟᱠᱚ ᱦᱮᱡ ᱟᱠᱟᱱᱟ, ᱠᱟᱞᱚᱢ ᱫᱚ ᱦᱤᱡᱩᱜ ᱯᱮ ᱜᱮ᱾ ᱠᱚ ᱦᱤᱡᱩᱜᱼᱟ᱾ ᱦᱳᱭ᱾ ᱵᱷᱤᱲ ᱵᱚᱱ ᱵᱟᱲᱦᱟᱣᱟ᱾ ᱦᱳᱭ, ᱦᱳᱭ᱾ ᱴᱷᱤᱠ ᱜᱮᱭᱟ ᱛᱚᱵᱮ᱾ ᱴᱷᱤᱠ ᱜᱮᱭᱟ᱾ ᱚᱠᱟ ᱠᱷᱚᱱ ᱱᱟᱦᱟᱜ ᱯᱮ ᱫᱟᱫᱟ ᱵᱟ? ᱟᱵᱚᱞᱮ ᱫᱚ ᱯᱚᱛᱤᱥᱟᱹᱭ᱾ ᱯᱚᱛᱤᱥᱟᱹᱭ? ᱦᱳᱭ᱾ ᱱᱚᱰᱮ ᱡᱟᱦᱟᱸ ᱛᱤᱱᱟᱹᱜ ᱢᱮᱱᱟᱜ ᱯᱮ ᱡᱚᱛᱚ ᱜᱮ ᱱᱟᱦᱟᱜ? ᱦᱚᱸ, ᱱᱚᱰᱮ ᱡᱟᱦᱟᱸ ᱛᱤᱱᱟᱹᱜ ᱢᱮᱱᱟᱜ ᱞᱮᱭᱟ, ᱟᱞᱮ ᱯᱚᱛᱤᱥᱟᱹᱭ ᱠᱷᱚᱱ᱾ ᱟᱪᱪᱷᱟ, ᱟᱪᱪᱷᱟ, ᱟᱪᱪᱷᱟ᱾ ᱴᱷᱤᱠ᱾ ᱟᱨ ᱡᱟᱣ ᱦᱚᱸ ᱱᱚᱝᱠᱟ ᱯᱮ ᱦᱤᱡᱩᱜᱼᱟ ᱪᱮ ᱱᱮᱥ ᱜᱮ? ᱱᱮᱥ ᱫᱚ ᱵᱟᱝᱟ, ᱡᱟᱣ ᱜᱮ, ᱫᱤᱱ ᱜᱮ? ᱫᱤᱱ ᱜᱮᱞᱮ ᱦᱤᱡᱩᱜ ᱠᱟᱱᱟ᱾ ᱟᱪᱪᱷᱟ, ᱟᱪᱪᱷᱟ᱾ ᱡᱟᱦᱟᱸ ᱞᱮᱠᱟ ᱱᱚᱝᱠᱟ ᱟᱵᱚ ᱦᱟᱹᱨᱱᱟᱹ ᱨᱮ ᱫᱤᱥᱚᱢ ᱯᱟᱛᱟ ᱞᱟᱜᱟᱜ ᱠᱟᱱᱟ, ᱫᱤᱥᱚᱢ ᱵᱟᱦᱟ᱾ ᱦᱳᱭ, ᱫᱤᱥᱚᱢ ᱵᱟᱦᱟ᱾ ᱦᱳᱭ, ᱚᱱᱟ ᱛᱮᱜᱮ ᱟᱞᱮ ᱫᱚᱞᱮ ᱦᱤᱡᱩᱜ ᱠᱟᱱᱟ, ᱥᱮᱴᱮᱨᱚᱜ ᱠᱟᱱ ᱜᱮᱭᱟᱞᱮ ᱱᱟᱜ᱾ ᱟᱪᱪᱷᱟ, ᱟᱪᱪᱷᱟ᱾ ᱦᱳᱭ᱾ ᱛᱚ ᱡᱟᱣ ᱠᱷᱚᱱ ᱫᱚ ᱱᱮᱥ ᱛᱤᱱᱟᱹᱜ ᱵᱷᱤᱲ ᱵᱩᱡᱷᱟᱹᱜ ᱠᱟᱱᱟ? ᱡᱟᱹᱥᱛᱤ ᱫᱷᱟᱨᱟ ᱜᱮ ᱪᱮ ᱤᱱᱠᱟᱹ ᱜᱮ? ᱱᱮᱥ ᱫᱚ ᱟᱨᱚ ᱡᱟᱹᱥᱛᱤ ᱠᱟᱱᱟ᱾ ᱡᱟᱹᱥᱛᱤ ᱜᱮ ᱪᱮ? ᱦᱳᱭ᱾ ᱛᱚ ᱱᱚᱝᱠᱟ ᱜᱮ ᱟᱨᱚ ᱦᱤᱡᱩᱜ ᱢᱟ ᱟᱨ ᱱᱚᱰᱮᱱᱟᱜ ᱯᱨᱳᱜᱨᱟᱢ ᱵᱚ ᱤᱭᱟᱹᱭ ᱢᱟ, ᱪᱮ? ᱟᱪᱪᱷᱟ, ᱴᱷᱤᱠᱟ᱾ ᱚᱱᱠᱟ ᱫᱚ ᱟᱞᱮ ᱫᱚ ᱯᱨᱚᱛᱮᱠ ᱥᱟᱞ ᱨᱮᱜᱮ ᱟᱞᱮ ᱫᱚ ᱱᱚᱝᱠᱟ ᱜᱮᱞᱮ ᱡᱟᱣᱨᱟᱜ ᱠᱟᱱ ᱛᱟᱦᱮᱱ, ᱟᱫᱚ ᱱᱮᱥ ᱫᱚ ᱟᱨᱚ ᱵᱷᱤᱲ ᱠᱟᱱᱟ ᱛᱟᱵᱚ᱾ ᱦᱳᱭ, ᱦᱳᱭ, ᱦᱳᱭ᱾ ᱴᱷᱤᱠ ᱜᱮᱭᱟ ᱛᱚᱵᱮ ᱵᱚᱭᱦᱟ ᱢᱟ, ᱦᱮᱸ᱾ ᱦᱮᱸ, ᱴᱷᱤᱠ ᱜᱮᱭᱟ, ᱧᱮᱞ ᱯᱮ, ᱟᱨ ᱪᱮᱫ ᱞᱮᱠᱟ ᱚᱱᱛᱮ ᱯᱮ ᱵᱚᱞᱚ ᱞᱮᱱᱟ ᱪᱮ ᱵᱟᱝ ᱜᱮ? ᱧᱮᱞ ᱞᱮᱜᱟ? ᱵᱟᱝᱜᱮ, ᱟᱫᱚ ᱟᱵᱚ ᱫᱚ ᱱᱚᱝᱠᱟ ᱠᱚᱢᱤᱴᱤ ᱦᱤᱥᱟᱹᱵ ᱛᱮᱦᱚᱸ ᱵᱚ ᱫᱟᱬᱟ ᱵᱟᱲᱟ ᱟᱠᱟᱱᱟ, ᱚᱱᱠᱟᱛᱮ ᱦᱤᱥᱟᱹᱵ ᱛᱮᱵᱚ ᱦᱚᱲ ᱠᱚᱵᱚ ᱧᱮᱞ ᱵᱟᱲᱟᱭᱮᱫ ᱠᱚᱣᱟ᱾ ᱟᱵᱚ ᱫᱚ ᱯᱨᱚᱛᱮᱠ ᱥᱟᱞ ᱨᱮᱵᱚ ᱧᱮᱞ ᱵᱟᱲᱟᱭᱮᱫ ᱜᱮ ᱫᱚ᱾ ᱦᱳᱭ, ᱦᱳᱭ᱾ ᱟᱫᱚ ᱥᱟᱺᱜᱤᱧ ᱦᱚᱲ ᱠᱚ ᱥᱩᱨ ᱠᱷᱚᱱ ᱫᱚᱠᱚ ᱧᱮᱞᱮᱜᱼᱟ, ᱟᱵᱚ ᱫᱚ ᱡᱟᱦᱟᱸ ᱠᱷᱚᱱ ᱜᱮᱵᱚᱱ ᱧᱮᱞ ᱧᱟᱢ ᱠᱚᱣᱟ᱾ ᱧᱮᱞ ᱧᱟᱢ ᱠᱚᱜᱮᱭᱟ ᱵᱚ᱾ ᱦᱳᱭ᱾ ᱟᱵᱚᱣᱟᱜ ᱫᱚ ᱱᱚᱣᱟ ᱠᱟᱱ ᱜᱮᱭᱟ ᱡᱮ ᱟᱵᱚ ᱫᱚ ᱧᱮᱞ ᱪᱮᱫ ᱫᱚ ᱵᱟᱵᱚ ᱧᱮᱞ ᱠᱷᱟᱡ ᱦᱚᱸ ᱴᱷᱤᱠ ᱜᱮᱭᱟ᱾ ᱴᱷᱤᱠ ᱜᱮᱭᱟ, ᱟᱫᱚ ᱟᱵᱚ ᱫᱚ ᱡᱮᱢᱚᱱ ᱵᱟᱦᱨᱮ ᱫᱤᱥᱚᱢ ᱦᱚᱲ ᱵᱚᱱ ᱧᱮᱞ ᱦᱚᱪᱚ ᱠᱚᱢᱟ᱾ ᱫᱤᱥᱚᱢ ᱦᱚᱲ ᱵᱚᱱ ᱧᱮᱞ ᱦᱚᱪᱚ ᱠᱚᱢᱟ᱾ ᱦᱳᱭ, ᱦᱳᱭ᱾ ᱴᱷᱤᱠ ᱜᱮᱭᱟ ᱛᱚᱵᱮ ᱵᱚᱭᱦᱟ ᱢᱟ᱾ ᱴᱷᱤᱠ ᱜᱮᱭᱟ, ᱴᱷᱤᱠ ᱜᱮᱭᱟ᱾ ᱟᱹᱛᱩ ᱫᱤᱥᱚᱢ ᱠᱟᱹᱡ ᱞᱟᱹᱭ ᱧᱚᱜ ᱟᱠᱚ ᱢᱮ ᱛᱟᱞᱟᱝ᱾ ᱡᱚᱦᱟᱨ, ᱡᱚᱦᱟᱨ᱾ ᱟᱹᱞᱤᱧ ᱫᱚ ᱵᱟᱹᱞᱤᱭᱟᱹᱰᱷᱤᱯᱟᱹ ᱨᱤᱱᱤᱡ ᱠᱟᱱᱟᱞᱤᱧ, ᱯᱟᱞᱤ ᱵᱟᱹᱞᱤᱭᱟᱹᱰᱷᱤᱯᱟᱹ᱾ ᱦᱳᱭ, ᱦᱳᱭ᱾ ᱟᱹᱰᱤ ᱫᱤᱱ ᱵᱟᱫ ᱧᱟᱯᱟᱢ ᱦᱩᱭᱩᱜ ᱠᱟᱱᱟ ᱫᱟᱫᱟ ᱦᱚᱲ ᱥᱟᱶ᱾ ᱮᱠᱫᱚᱢ, ᱮᱠᱫᱚᱢ᱾ ᱚᱠᱚᱭ ᱛᱤᱱᱟᱹᱜ ᱦᱚᱲ ᱯᱮ ᱦᱮᱡ ᱠᱟᱱᱟ ᱚᱸᱰᱮ ᱠᱷᱚᱱ? ᱦᱮᱡ ᱟᱠᱟᱱᱟᱞᱮ ᱵᱟᱨ ᱯᱮ ᱦᱚᱲ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱳᱭ, ᱦᱳᱭ᱾ ᱟᱹᱰᱤ ᱫᱤᱱ ᱵᱟᱫ ᱧᱟᱯᱟᱢ ᱦᱩᱭ ᱟᱠᱟᱱᱟ, ᱚᱱᱟ ᱦᱚᱸ ᱦᱟᱹᱛᱤ ᱞᱮᱠᱟᱱ ᱟᱹᱰᱤ ᱫᱤᱱ ᱨᱮ, ᱦᱳᱭ᱾ ᱦᱳᱭ, ᱢᱟ ᱚᱱᱛᱮ ᱫᱚ ᱧᱮᱞ ᱧᱚᱜ ᱦᱩᱭᱱᱟ ᱪᱮ ᱵᱟᱝ ᱜᱮ ᱢᱟᱲᱟᱝ ᱥᱮᱫ ᱱᱟᱛᱮ? ᱟᱹᱣᱨᱤᱭᱟᱜ ᱧᱮᱞ ᱦᱩᱭᱩᱜᱼᱟ ᱱᱟᱦᱟᱜ, ᱱᱤᱛᱚᱜ ᱫᱷᱟᱨᱟ ᱜᱮᱞᱮ ᱥᱮᱴᱮᱨᱚᱜ ᱠᱟᱱᱟ ᱠᱤᱪᱷᱩ ᱜᱷᱟᱹᱲᱤᱡ ᱠᱷᱚᱱ᱾ ᱟᱹᱰᱤ ᱵᱷᱤᱲ, ᱚᱱᱛᱮ ᱨᱮᱞᱤᱧ ᱴᱨᱟᱭ ᱵᱟᱲᱟ ᱠᱮᱜᱼᱟ ᱵᱷᱤᱛᱨᱤ ᱵᱚᱞᱚ ᱨᱮᱭᱟᱜ, ᱚᱱᱛᱮ ᱵᱷᱤᱛᱨᱤ ᱦᱚᱸ ᱵᱟᱭ ᱵᱚᱞᱚᱜ ᱠᱟᱱᱟ᱾ ᱟᱹᱰᱤ ᱜᱟᱱ ᱦᱚᱲ ᱱᱚᱝᱠᱟ ᱜᱮ ᱯᱨᱚᱵᱞᱮᱢᱚᱜ ᱠᱟᱱᱟ ᱠᱚ᱾ ᱟᱪᱪᱷᱟ, ᱵᱚᱞᱚ ᱨᱮᱭᱟᱜ᱾ ᱦᱮᱸ, ᱴᱷᱤᱠ ᱜᱮᱭᱟ᱾ ᱛᱚ ᱱᱚᱜᱼᱚᱭ ᱱᱚᱝᱠᱟ ᱱᱟᱦᱟᱜ ᱛᱮᱦᱮᱧᱟᱜ ᱵᱷᱤᱰᱤᱭᱳ ᱧᱮᱞ ᱦᱚᱪᱚ ᱠᱮᱫ ᱵᱚᱱ ᱨᱟᱥᱴᱨᱤᱭᱚ ᱥᱟᱨᱦᱩᱞ ᱢᱚᱦᱟ ᱩᱛᱥᱚᱵᱽ, ᱡᱟᱦᱟᱸ ᱫᱚ ᱫᱤᱥᱚᱢ ᱡᱟᱭᱨᱟ ᱛᱷᱟᱱ ᱦᱟᱨᱱᱟ ᱱᱟᱜᱟᱲ ᱵᱤᱨᱟᱹ ᱯᱟᱛᱟ ᱡᱟᱦᱟᱸ ᱵᱚᱱ ᱢᱮᱱᱮᱜᱼᱟ, ᱚᱱᱟ ᱦᱟᱨᱱᱟ ᱨᱮᱭᱟᱜ ᱱᱟᱦᱟᱜ, ᱟᱨ ᱱᱚᱰᱮ ᱜᱮ ᱦᱮᱡ ᱥᱮᱴᱮᱨ ᱦᱩᱭ ᱞᱮᱱᱟ᱾ ᱟᱨ ᱱᱚᱜᱼᱚᱭ ᱱᱚᱝᱠᱟ ᱱᱟᱦᱟᱜ ᱵᱚᱱ ᱧᱮᱞ ᱠᱮᱜᱼᱟ ᱱᱟᱦᱟᱜ ᱱᱚᱰᱮᱱᱟᱜ ᱯᱨᱳᱜᱨᱟᱢ ᱠᱚ, ᱟᱨ ᱠᱚᱢ ᱥᱚᱢ ᱫᱷᱟᱨᱟ ᱜᱮ ᱧᱮᱞ ᱦᱚᱪᱚ ᱠᱮᱫ ᱯᱮᱭᱟ᱾ ᱟᱨ ᱱᱤᱛᱚᱜ ᱱᱟᱭᱤᱴ ᱨᱮ ᱯᱨᱳᱜᱨᱟᱢ ᱱᱟᱦᱟᱜ ᱢᱮᱱᱟᱜ ᱜᱮᱭᱟ ᱱᱟᱦᱟᱜ, ᱛᱚ ᱱᱟᱭᱤᱴ ᱨᱮ ᱯᱨᱳᱜᱨᱟᱢ ᱨᱮᱫᱚ ᱱᱟᱦᱟᱜ ᱵᱟᱵᱚ ᱛᱟᱦᱮᱱ ᱠᱟᱱᱟ ᱱᱟᱦᱟᱜ, ᱪᱟᱞᱟᱜ ᱠᱟᱱᱟ ᱵᱚ᱾ ᱟᱨ ᱪᱮᱫ ᱞᱮᱠᱟᱱᱟᱜ ᱵᱷᱤᱰᱤᱭᱳ ᱠᱚᱯᱮ ᱠᱩᱥᱤᱭᱟᱫᱟ ᱪᱮ ᱵᱟᱝ ᱜᱮ ᱱᱚᱰᱮᱱᱟᱜ, ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱛᱚ ᱴᱷᱤᱠ ᱜᱮᱭᱟ, ᱢᱟ ᱛᱚᱵᱮ ᱥᱟᱱᱟᱢ ᱠᱚ ᱟᱨ ᱢᱤᱫ ᱫᱷᱟᱣ ᱛᱮ ᱡᱚᱦᱟᱨ᱾ ᱢᱟ ᱛᱚᱵᱮ ᱵᱟᱭ ᱵᱟᱭ᱾